ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱟᱯᱮ ᱯᱮ ᱟᱸᱡᱚᱢ ᱠᱟᱜ ᱜᱮᱭᱟ, ᱱᱚᱣᱟ ᱡᱷᱟᱲᱠᱷᱚᱸᱰ ᱯᱚᱱᱚᱛ ᱨᱮ ᱪᱟᱹᱢᱯᱟᱹᱭ ᱥᱚᱨᱠᱟᱨ ᱵᱮᱱᱟᱣ ᱟᱠᱟᱱᱟ, ᱪᱟᱹᱢᱯᱟᱹᱭ ᱥᱚᱨᱮᱱᱟᱜ ᱥᱚᱨᱠᱟᱨ, ᱟᱨ ᱦᱮᱢᱚᱱᱛ ᱥᱚᱨᱮᱱ ᱫᱚ ᱦᱟᱸᱜ ᱠᱚ ᱮᱨᱮᱥᱴ ᱠᱟᱫᱮᱭᱟ, ᱱᱤᱛᱚᱜ ᱫᱚ ᱡᱮᱞ ᱨᱮ ᱢᱮᱱᱟᱭᱟ᱾ ᱟᱨ ᱱᱚᱣᱟ ᱦᱚᱸ ᱯᱟᱞᱮ ᱯᱮ ᱟᱸᱡᱚᱢ ᱠᱮᱫ ᱜᱮᱭᱟ ᱡᱮ ᱱᱩᱭ ᱪᱟᱹᱢᱯᱟᱹᱭ ᱥᱚᱨᱮᱱ ᱡᱟᱦᱟᱸᱭ ᱟᱡ ᱥᱟᱶᱛᱮᱱ ᱠᱚ ᱠᱟᱹᱢᱤᱭᱟᱹ ᱠᱚ, ᱢᱮᱱ ᱫᱟᱲᱮᱭᱟᱜᱼᱟ ᱵᱚᱱ ᱢᱚᱱᱛᱨᱤ ᱯᱚᱨᱤᱥᱚᱫ ᱮ ᱜᱚᱴᱷᱚᱱ ᱠᱮᱫᱟ, ᱟᱡ ᱥᱟᱶᱛᱮᱱ ᱢᱚᱱᱛᱨᱤ ᱵᱮᱱᱟᱣ ᱠᱮᱫ ᱠᱚᱣᱟ᱾ ᱟᱨ ᱵᱚᱱ ᱵᱟᱲᱟᱭ ᱜᱮᱭᱟ, ᱡᱟᱦᱟᱸ ᱨᱮᱱ ᱜᱮ ᱥᱤᱨᱟᱹ ᱢᱚᱱᱛᱨᱤ, ᱥᱤᱨᱟᱹ ᱢᱚᱱᱛᱨᱤ ᱥᱟᱶᱛᱮ ᱟᱨᱦᱚᱸ ᱢᱚᱱᱛᱨᱤ ᱠᱚ ᱛᱟᱦᱮᱱᱟ, ᱡᱟᱦᱟᱸᱭ ᱫᱚ ᱥᱤᱨᱟᱹ ᱢᱚᱱᱛᱨᱤ ᱠᱚ ᱜᱚᱲᱚᱣᱟᱭᱟ ᱠᱟᱹᱢᱤ ᱞᱟᱹᱜᱤᱫ ᱛᱮ᱾ ᱛᱚᱵᱮ ᱚᱱᱟ ᱞᱟᱹᱜᱤᱫ ᱛᱮ ᱱᱩᱭ ᱦᱚᱸ ᱢᱚᱱᱛᱨᱤ ᱯᱚᱨᱤᱥᱚᱫ ᱮ ᱜᱚᱴᱷᱚᱱ ᱠᱮᱫᱟ, ᱟᱡ ᱥᱟᱶᱛᱮ ᱟᱨᱦᱚᱸ ᱮᱴᱟᱜ ᱢᱚᱱᱛᱨᱤ ᱵᱮᱱᱟᱣ ᱠᱮᱫ ᱠᱚᱣᱟ᱾ ᱛᱚᱵᱮ ᱵᱟᱲᱟᱭ ᱜᱮᱭᱟᱵᱚᱱ, ᱱᱚᱣᱟ ᱢᱟ ᱦᱮᱢᱚᱱᱛ ᱥᱚᱨᱮᱱ ᱥᱚᱨᱠᱟᱨ ᱠᱟᱱ ᱜᱮᱭᱟ, ᱪᱮᱫᱟᱜ ᱥᱮ ᱦᱮᱢᱚᱱᱛ ᱥᱚᱨᱮᱱ ᱡᱮᱞ ᱠᱚ ᱤᱫᱤ ᱠᱮᱫᱮ ᱠᱷᱟᱱ ᱜᱮ ᱱᱩᱭ ᱪᱟᱹᱢᱯᱟᱹᱭ ᱥᱚᱨᱮᱱ ᱫᱚ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ᱾ ᱚᱱᱟ ᱛᱮᱜᱮ ᱮᱴᱟᱜ ᱥᱚᱨᱠᱟᱨ ᱫᱚ ᱵᱮᱱᱟᱣ ᱮᱱᱟ, ᱟᱨ ᱵᱟᱠᱷᱟᱡ ᱱᱚᱣᱟ ᱫᱚ ᱮᱴᱟᱜ ᱥᱚᱨᱠᱟᱨ ᱫᱚ ᱵᱟᱵᱚᱱ ᱢᱮᱱ ᱫᱟᱲᱮᱭᱟᱜᱼᱟ᱾ ᱛᱚ ᱚᱱᱟ ᱤᱭᱟᱹᱛᱮ ᱪᱟᱹᱢᱯᱟᱹᱭ ᱥᱚᱨᱮᱱ ᱥᱟᱶᱛᱮ ᱟᱨᱦᱚᱸ ᱡᱟᱦᱟᱸᱭ ᱢᱚᱱᱛᱨᱤ ᱵᱟᱨᱭᱟ ᱠᱚ ᱵᱮᱱᱟᱣ ᱞᱮᱫ ᱠᱤᱱᱟ, ᱩᱱᱠᱤᱱ ᱞᱟᱦᱟᱛᱮᱱ ᱡᱟᱦᱟᱸᱭ ᱦᱮᱢᱚᱱᱛ ᱥᱚᱨᱮᱱ ᱥᱚᱨᱠᱟᱨ ᱨᱮ ᱡᱟᱦᱟᱸᱭ ᱢᱚᱱᱛᱨᱤ ᱠᱤᱱ ᱛᱟᱦᱮᱸ ᱠᱟᱱᱟ, ᱩᱱᱠᱤᱱ ᱠᱚ ᱵᱮᱱᱟᱣ ᱞᱮᱫ ᱠᱤᱱᱟ᱾ ᱢᱤᱫᱴᱮᱱ ᱫᱚ ᱠᱚᱝᱜᱨᱮᱥ ᱠᱳᱴᱟ ᱠᱷᱚᱡ ᱠᱚ ᱵᱮᱱᱟᱣ ᱞᱮᱫᱮᱭᱟ, ᱠᱚᱝᱜᱨᱮᱥ ᱯᱟᱨᱴᱤ ᱥᱮᱫ ᱠᱷᱚᱡ ᱟᱞᱚᱢᱜᱤᱨ ᱟᱞᱚᱢ, ᱟᱨ ᱢᱤᱫᱴᱮᱱ ᱫᱚ ᱦᱟᱸᱜ ᱱᱚᱣᱟ ᱨᱟᱡᱚᱫ ᱯᱟᱨᱴᱤ ᱥᱮᱫ ᱠᱷᱚᱡ, ᱨᱟᱡᱚᱫ ᱯᱟᱨᱴᱤ ᱨᱮᱱ ᱢᱟ ᱢᱤᱫᱴᱮᱱ ᱜᱮ ᱵᱤᱫᱷᱟᱭᱚᱠ ᱢᱮᱱᱟᱭ, ᱢᱤᱫᱴᱮᱱ ᱜᱮ ᱮᱢᱮᱞᱮ ᱢᱮᱱᱟᱭ, ᱥᱚᱛᱭᱟᱱᱚᱱᱫ ᱵᱷᱚᱠᱛᱟ, ᱩᱱᱤ ᱠᱚ ᱵᱮᱱᱟᱣ ᱞᱮᱫᱮᱭᱟ᱾ ᱟᱨ ᱚᱱᱟ ᱛᱟᱭᱚᱢ ᱛᱚ ᱪᱟᱹᱢᱯᱟᱹᱭ ᱥᱚᱨᱮᱱ ᱟᱨ ᱱᱩᱠᱤᱱ ᱵᱟᱨᱭᱟ, ᱛᱚ ᱯᱮᱭᱟ ᱠᱚ ᱦᱩᱭᱩᱜ ᱠᱟᱱ ᱛᱟᱦᱮᱸᱜᱼᱟ᱾ ᱚᱱᱟ ᱛᱟᱭᱚᱢ ᱟᱨᱦᱚᱸ ᱱᱚᱴᱤ ᱢᱚᱱᱛᱨᱤ ᱵᱮᱱᱟᱣ ᱨᱮᱱᱟᱜ ᱛᱟᱦᱮᱸ ᱠᱟᱱᱟ᱾ ᱛᱚ ᱚᱱᱟ ᱤᱭᱟᱹᱛᱮ ᱚᱱᱟ ᱨᱮᱱᱟᱜ ᱠᱟᱹᱢᱤ ᱦᱚᱨᱟ ᱪᱟᱹᱞᱩᱜ ᱠᱟᱱ ᱛᱟᱦᱮᱱᱟ᱾ ᱟᱨ ᱚᱱᱠᱟ ᱜᱮᱠᱚ ᱚᱱᱟ ᱠᱚ ᱜᱚᱴᱟ ᱠᱮᱜᱼᱟ ᱡᱮ, ᱪᱮᱫᱟᱜ ᱥᱮ ᱱᱚᱣᱟ ᱫᱚ ᱦᱮᱢᱚᱱᱛ ᱥᱚᱨᱮᱱ ᱥᱚᱨᱠᱟᱨ ᱠᱟᱱ ᱜᱮᱭᱟ, ᱩᱱᱤᱭᱟᱜ ᱥᱚᱨᱠᱟᱨ ᱜᱮ ᱯᱩᱨᱟᱹᱣ ᱦᱩᱭᱩᱜᱼᱟ᱾ ᱟᱨ 6-7 ᱢᱟᱹᱦᱱᱟᱹ ᱜᱮ ᱢᱮᱱᱟᱜᱼᱟ, ᱡᱟᱹᱥᱛᱤ ᱫᱤᱱ ᱢᱟ ᱵᱟᱹᱱᱩᱜ᱾ ᱡᱟᱦᱟᱸ ᱞᱮᱠᱟ ᱠᱟᱛᱮ ᱱᱩᱭᱟᱜ ᱠᱟᱨᱭᱚᱠᱟᱞ ᱯᱩᱨᱟᱹᱣ ᱦᱩᱭᱩᱜᱼᱟ, ᱚᱱᱟ ᱛᱟᱭᱚᱢ ᱤᱞᱮᱠᱥᱚᱱ ᱦᱩᱭᱩᱜᱼᱟ, ᱩᱱ ᱜᱷᱟᱹᱲᱤᱡ ᱦᱟᱸᱜ ᱚᱠᱚᱭ ᱢᱩᱠᱷᱭᱚᱢᱚᱱᱛᱨᱤ ᱵᱮᱱᱟᱜᱼᱟ, ᱚᱱᱟᱨᱮ ᱦᱟᱸᱜ ᱡᱩᱫᱟᱹ ᱛᱮᱫᱚ ᱵᱮᱱᱟᱣ ᱦᱩᱭᱩᱜᱼᱟ᱾ ᱛᱚ ᱚᱱᱟ ᱤᱭᱟᱹᱛᱮ ᱠᱚᱝᱜᱨᱮᱥ ᱨᱮᱱ ᱫᱚ ᱪᱮᱫ ᱠᱚ ᱪᱤᱠᱟ ᱠᱮᱜᱼᱟ? ᱠᱚᱝᱜᱨᱮᱥ ᱯᱟᱨᱴᱤ ᱨᱮᱱ ᱫᱚ ᱟᱠᱚ ᱯᱟᱦᱴᱟ ᱥᱮᱫ ᱠᱷᱚᱡ ᱫᱚ ᱞᱟᱦᱟᱛᱮ ᱡᱟᱦᱟᱸᱭ ᱢᱚᱱᱛᱨᱤ ᱠᱚ ᱛᱟᱦᱮᱸ ᱠᱟᱱᱟ, ᱩᱱᱠᱩ ᱠᱚ ᱫᱚᱦᱚ ᱠᱮᱫ ᱠᱚᱣᱟ᱾ ᱡᱮᱢᱚᱱ ᱵᱟᱱᱱᱟ ᱜᱩᱯᱛᱟᱭ ᱛᱟᱦᱮᱸ ᱠᱟᱱᱟ, ᱩᱱᱤ ᱠᱚ ᱵᱮᱱᱟᱣ ᱠᱮᱫᱮᱭᱟ ᱢᱚᱱᱛᱨᱤ᱾ ᱟᱨ ᱚᱱᱟ ᱥᱟᱶᱛᱮ ᱵᱟᱫᱚᱞ ᱯᱟᱛᱨᱟᱞᱮᱠᱷ ᱮ ᱛᱟᱦᱮᱸ ᱠᱟᱱᱟ, ᱩᱱᱤ ᱠᱚ ᱵᱮᱱᱟᱣ ᱠᱮᱫᱮᱭᱟ ᱢᱚᱱᱛᱨᱤ᱾ ᱟᱨᱦᱚᱸ ᱚᱱᱟ ᱥᱟᱶᱛᱮ ᱡᱟᱦᱟᱸᱭ ᱨᱟᱢᱮᱥᱣᱚᱨ ᱩᱨᱟᱣ ᱮ ᱛᱟᱦᱮᱸ ᱠᱟᱱᱟ, ᱩᱱᱤ ᱠᱚ ᱵᱮᱱᱟᱣ ᱠᱮᱫᱮᱭᱟ ᱢᱚᱱᱛᱨᱤ᱾ ᱩᱱᱠᱩ ᱠᱚ ᱢᱚᱱᱛᱨᱤ ᱠᱚ ᱵᱮᱱᱟᱣ ᱠᱮᱫ ᱠᱚᱣᱟ᱾ ᱛᱚ ᱚᱱᱟᱨᱮ ᱡᱟᱦᱟᱸᱭ ᱱᱩᱠᱩ ᱡᱟᱦᱟᱸᱭ ᱠᱚᱝᱜᱨᱮᱥ ᱯᱟᱨᱴᱤ ᱨᱮᱱ ᱮᱴᱟᱜ ᱵᱤᱫᱷᱟᱭᱚᱠ ᱡᱟᱦᱟᱸᱭ ᱠᱚ ᱟᱥᱟᱣ ᱠᱟᱱ ᱛᱟᱦᱮᱱᱟ ᱡᱮ ᱱᱚᱣᱟ ᱫᱚ ᱱᱟᱣᱟ ᱥᱚᱨᱠᱟᱨ ᱠᱟᱱᱟ, ᱩᱱᱠᱩ ᱫᱚᱠᱚ ᱢᱮᱱᱫᱟ ᱱᱟᱣᱟ ᱥᱚᱨᱠᱟᱨ ᱠᱟᱱᱟ, ᱢᱮᱱᱠᱷᱟᱱ ᱤᱧ ᱦᱤᱥᱟᱹᱵ ᱛᱮᱫᱚ ᱱᱟᱣᱟ ᱥᱚᱨᱠᱟᱨ ᱫᱚ ᱵᱟᱝ ᱠᱟᱱᱟ, ᱱᱚᱣᱟ ᱫᱚ ᱦᱮᱢᱚᱱᱛ ᱥᱚᱨᱮᱱ ᱥᱚᱨᱠᱟᱨ ᱠᱟᱱ ᱜᱮᱭᱟ, ᱠᱷᱟᱹᱞᱤ ᱢᱩᱠᱷᱭᱚᱢᱚᱱᱛᱨᱤ ᱵᱚᱫᱚᱞ ᱟᱠᱟᱱᱟ᱾ ᱛᱚ ᱩᱱᱠᱩ ᱠᱚ ᱢᱮᱱᱫᱟ ᱡᱮ ᱢᱟᱨᱮᱱ ᱠᱚ ᱡᱟᱦᱟᱸᱭ ᱢᱚᱱᱛᱨᱤ ᱦᱟᱸᱜ ᱩᱱᱠᱩ ᱫᱚᱠᱚ ᱚᱪᱚᱜ ᱠᱚᱣᱟ ᱟᱨ ᱟᱞᱮ ᱦᱟᱸᱜ ᱠᱚ ᱵᱮᱱᱟᱣ ᱞᱮᱭᱟ᱾ ᱡᱮᱢᱚᱱ ᱢᱤᱫᱴᱮᱱ ᱛᱟᱦᱮᱸ ᱠᱟᱱᱟ ᱤᱨᱯᱷᱟᱱ ᱟᱱᱥᱟᱨᱤ, ᱡᱟᱦᱟᱸᱭ ᱫᱚ ᱡᱟᱢᱛᱟᱲᱟ ᱠᱷᱚᱱ ᱵᱤᱫᱷᱟᱭᱚᱠ ᱠᱟᱱᱟᱭ, ᱚᱱᱠᱟᱜᱮ ᱟᱨᱦᱚᱸ ᱟᱢᱵᱟ ᱯᱨᱚᱥᱟᱫᱽ ᱢᱤᱫᱴᱮᱱ ᱫᱚ, ᱡᱟᱦᱟᱸᱭ ᱫᱚ ᱵᱟᱲᱠᱟ ᱜᱟᱸᱣ ᱠᱷᱚᱱ ᱵᱟᱝ ᱫᱚ ᱵᱤᱫᱷᱟᱭᱚᱠ ᱠᱟᱱᱟᱭ ᱩᱱᱤ, ᱟᱨ ᱚᱱᱠᱟᱜᱮ ᱚᱱᱩᱯ ᱥᱤᱝ, ᱡᱟᱦᱟᱸᱭ ᱫᱚ ᱫᱷᱟᱱᱵᱟᱫᱽ ᱡᱮᱞᱟ ᱠᱷᱚᱱ ᱚᱠᱟᱴᱟᱜ ᱵᱤᱫᱷᱟᱱ ᱥᱚᱵᱷᱟ ᱮᱨᱤᱭᱟ ᱠᱷᱚᱱ ᱪᱚ ᱦᱟᱸᱜ ᱵᱤᱫᱷᱟᱭᱚᱠ ᱠᱟᱱᱟᱭ, ᱚᱱᱟ ᱦᱟᱸᱜ ᱠᱷᱩᱵ ᱢᱚᱡᱽ ᱛᱮ ᱵᱟᱹᱧ ᱫᱤᱥᱟᱹᱭᱮᱫᱟ᱾ ᱚᱸᱰᱮ ᱠᱷᱚᱱ ᱵᱤᱫᱷᱟᱭᱚᱠ ᱠᱟᱱᱟᱭ᱾ ᱟᱨᱦᱚᱸ ᱢᱤᱫ ᱵᱟᱨ ᱢᱮᱱᱟᱜ ᱠᱚᱣᱟ, ᱩᱱᱠᱩ ᱠᱚ ᱟᱹᱰᱤ ᱡᱟᱹᱥᱛᱤ ᱠᱚ ᱢᱮᱱᱫᱟ ᱡᱮ ᱟᱞᱮ ᱠᱚ ᱢᱚᱱᱛᱨᱤ ᱵᱮᱱᱟᱣ ᱞᱟᱹᱠᱛᱤ ᱠᱟᱱᱟ᱾ ᱩᱢᱟᱥᱚᱝᱠᱚᱨ ᱟᱠᱮᱞᱟ ᱢᱤᱫᱴᱮᱱ ᱦᱚᱸ, ᱩᱱᱤ ᱦᱚᱸᱭ ᱢᱮᱱᱮᱫ ᱛᱟᱦᱮᱱᱟ ᱡᱮ ᱤᱧ ᱦᱚᱸ ᱢᱚᱱᱛᱨᱤ ᱵᱮᱱᱟᱣᱤᱧ ᱯᱮ᱾ ᱚᱱᱠᱟᱜᱮ ᱟᱨᱦᱚᱸ ᱮᱴᱟᱜ ᱱᱮᱛᱟ ᱦᱚᱸ ᱠᱚ ᱢᱮᱱᱫᱟ ᱟᱞᱮ ᱦᱚᱸ ᱢᱚᱱᱛᱨᱤ ᱵᱮᱱᱟᱣ ᱞᱮᱯᱮ᱾ ᱛᱚ ᱚᱱᱟ ᱛᱟᱭᱚᱢ ᱡᱟᱦᱟᱸ ᱡᱷᱟᱲᱠᱷᱚᱸᱰ ᱢᱩᱠᱛᱤ ᱢᱳᱨᱪᱟ, ᱡᱷᱟᱲᱠᱷᱚᱸᱰ ᱢᱩᱠᱛᱤ ᱢᱳᱨᱪᱟ ᱥᱮᱫ ᱠᱷᱚᱱ ᱫᱚ ᱪᱮᱫ ᱠᱚ ᱪᱤᱠᱟᱹ ᱠᱮᱜᱼᱟ? ᱡᱟᱦᱟᱸ ᱪᱟᱢᱯᱟᱹᱭ ᱥᱚᱨᱮᱱ ᱡᱟᱦᱟᱸᱭ ᱯᱚᱫᱮ ᱠᱷᱟᱹᱞᱤ ᱞᱮᱜᱼᱟ, ᱚᱸᱰᱮ ᱫᱚ ᱦᱟᱸᱜ ᱪᱮᱫ ᱠᱚ ᱪᱤᱠᱟᱹ ᱠᱮᱜᱼᱟ? ᱚᱸᱰᱮ ᱫᱚ ᱱᱟᱣᱟ ᱢᱚᱱᱛᱨᱤ ᱚᱸᱰᱮ ᱢᱟ ᱵᱮᱱᱟᱣ ᱞᱟᱹᱠᱛᱤ ᱜᱮ ᱛᱟᱦᱮᱸ ᱠᱟᱱᱟ᱾ ᱛᱚ ᱚᱸᱰᱮ ᱫᱚ ᱦᱟᱸᱜ ᱢᱤᱫᱴᱮᱱ ᱫᱤᱯᱚᱠ ᱵᱤᱨᱩᱣᱟ ᱠᱚ ᱢᱮᱛᱟᱭᱟ, ᱩᱱᱤ ᱦᱟᱸᱜ ᱢᱚᱱᱛᱨᱤ ᱠᱚ ᱵᱮᱱᱟᱣ ᱠᱮᱫᱮᱭᱟ᱾ ᱟᱨ ᱪᱟᱢᱯᱟᱹᱭ ᱥᱚᱨᱮᱱ ᱢᱟ ᱢᱩᱠᱷᱭᱚᱢᱚᱱᱛᱨᱤ ᱪᱟᱞᱟᱣᱮᱱ, ᱟᱨ ᱩᱱᱤᱭᱟᱜ ᱫᱚ ᱠᱷᱟᱹᱞᱤ ᱛᱟᱦᱮᱸ ᱠᱟᱱ ᱛᱟᱭᱟ SC ST ᱢᱚᱱᱛᱨᱤ, ᱚᱸᱰᱮ ᱫᱚ ᱫᱤᱯᱚᱠ ᱵᱤᱨᱩᱣᱟ ᱠᱚ ᱵᱮᱱᱟᱣ ᱠᱮᱫᱮᱭᱟ᱾ ᱛᱚ ᱟᱨ ᱢᱤᱫᱴᱮᱱ ᱢᱚᱱᱛᱨᱤ ᱦᱟᱸᱜ ᱱᱚᱣᱟ ᱠᱷᱚᱱ ᱠᱚ ᱵᱮᱱᱟᱣ ᱠᱮᱫᱮᱭᱟ ᱵᱟᱥᱚᱱᱛ ᱥᱚᱨᱮᱱ᱾ ᱪᱮᱫᱟᱜ ᱠᱚ ᱵᱮᱱᱟᱣ ᱠᱮᱫᱮᱭᱟ, ᱚᱱᱟ ᱨᱮᱱᱟᱜ ᱠᱟᱨᱚᱱ ᱢᱮᱱᱟᱜᱼᱟ᱾ ᱪᱮᱫᱟᱜ ᱥᱮ ᱦᱮᱢᱚᱱᱛ ᱥᱚᱨᱮᱱ ᱡᱚᱠᱷᱚᱱᱮ ᱵᱟᱹᱜᱤᱭᱮᱫᱟ, ᱛᱚ ᱡᱮᱢᱚᱱ ᱥᱤᱵᱩ ᱥᱚᱨᱮᱱ, ᱦᱩᱭ ᱫᱟᱲᱮᱭᱟᱜᱼᱟ ᱥᱤᱵᱩ ᱥᱚᱨᱮᱱ ᱦᱟᱸᱜ ᱢᱚᱱᱮ ᱨᱮ ᱱᱟᱥᱮᱭᱟᱜ ᱩᱱᱤ ᱦᱟᱲᱟᱢ ᱟᱠᱟᱱᱟᱭ ᱥᱮ ᱩᱱᱟᱹᱜ ᱫᱚ ᱵᱟᱭ ᱦᱩᱫᱤᱥ ᱫᱟᱲᱮᱭᱟᱜᱼᱟ, ᱱᱤᱛᱚᱜ ᱫᱚ ᱵᱟᱭ ᱦᱩᱫᱤᱥ ᱫᱟᱲᱮᱭᱟᱜ ᱠᱟᱱᱟ᱾ ᱩᱱᱤ ᱫᱚ ᱠᱷᱟᱹᱞᱤ ᱪᱤᱱᱛᱟᱹ ᱢᱮᱱᱟᱜ ᱛᱟᱭᱟ, ᱡᱮᱢᱚᱱ ᱩᱱᱤᱭᱟᱜ ᱪᱤᱱᱛᱟᱹ ᱡᱮᱢᱚᱱ ᱵᱟᱝ ᱵᱟᱲᱦᱟᱜ ᱛᱟᱭᱟ, ᱚᱱᱟ ᱠᱷᱟᱹᱛᱤᱨ ᱛᱮ ᱯᱟᱞᱮ ᱟᱠᱚᱣᱟᱜ ᱯᱚᱨᱤᱵᱟᱨ ᱠᱚ ᱢᱤᱫᱴᱮᱱ, ᱟᱨ ᱱᱚᱣᱟ ᱤᱭᱟᱹᱛᱮ ᱡᱮᱢᱚᱱ ᱥᱚᱨᱠᱟᱨᱟᱜ ᱠᱚᱱᱴᱨᱳᱞ ᱮᱴᱟᱜ ᱥᱮᱫ ᱵᱟᱝ ᱪᱟᱞᱟᱜ ᱢᱟ, ᱯᱟᱞᱮ ᱚᱱᱟ ᱛᱮᱜᱮ ᱠᱚ ᱵᱮᱱᱟᱣ ᱠᱮᱫᱮᱭᱟ, ᱤᱧᱤᱧ ᱟᱱᱫᱟᱡᱮᱜᱼᱟ᱾ ᱛᱚ ᱚᱱᱟ ᱤᱭᱟᱹᱛᱮ ᱩᱱᱤ ᱠᱚ ᱵᱮᱱᱟᱣ ᱠᱮᱫᱮᱭᱟ᱾ ᱚᱱᱟ ᱠᱷᱟᱹᱛᱤᱨ ᱛᱮ ᱚᱱᱟ ᱡᱟᱦᱟᱸᱭ ᱞᱟᱦᱟ ᱠᱷᱚᱱ ᱢᱚᱱᱛᱨᱤ ᱛᱟᱦᱮᱸ ᱠᱟᱱᱟ, ᱡᱟᱦᱟᱸ ᱫᱚ ᱡᱚᱵᱟ ᱢᱟᱹᱡᱷᱤ, ᱩᱱᱤ ᱫᱚᱠᱚ ᱦᱟᱸᱜ ᱠᱚ ᱚᱪᱚᱜ ᱠᱮᱫᱮᱭᱟ᱾ ᱟᱨ ᱚᱱᱟ ᱠᱷᱚᱱ ᱟᱨᱦᱚᱸ ᱢᱤᱛᱷᱤᱞᱮᱥ ᱴᱷᱟᱠᱩᱨ ᱡᱟᱦᱟᱸᱭ ᱞᱟᱦᱟ ᱠᱷᱚᱱ ᱛᱟᱦᱮᱸ ᱠᱟᱱᱟ, ᱩᱱᱤ ᱦᱚᱸ ᱢᱚᱱᱛᱨᱤ ᱠᱚ ᱵᱮᱱᱟᱣ ᱠᱮᱫᱮᱭᱟ᱾ ᱟᱨᱦᱚᱸ ᱞᱟᱦᱟ ᱠᱷᱚᱱ ᱡᱟᱦᱟᱸ ᱢᱚᱱᱛᱨᱤ ᱠᱚ ᱛᱟᱦᱮᱸ ᱠᱟᱱᱟ, ᱩᱱᱠᱩ ᱫᱚ ᱢᱚᱱᱛᱨᱤ ᱠᱚ ᱛᱟᱦᱮᱸᱭᱮᱱ ᱜᱮᱭᱟ᱾ ᱛᱚᱵᱮ ᱢᱤᱫᱴᱮᱱ ᱡᱟᱦᱟᱸᱭ ᱦᱟᱸᱜ ᱵᱮᱫᱽᱱᱟᱛᱷ ᱨᱟᱢ, ᱩᱱᱤ ᱦᱟᱸᱜ ᱞᱟᱛᱮᱦᱟᱨ ᱠᱷᱚᱱ ᱠᱟᱱᱟᱭ, ᱩᱱᱤ ᱫᱚ ᱦᱟᱸᱜ ᱩᱱᱤ ᱢᱮᱱ ᱠᱮᱜᱼᱟ ᱡᱮ ᱤᱧ ᱫᱚ ᱪᱮᱫᱟᱜ ᱵᱟᱯᱮ ᱢᱚᱱᱛᱨᱤ ᱯᱮ ᱵᱮᱱᱟᱣ ᱞᱤᱫᱤᱧᱟ, ᱪᱮᱫᱟᱜ ᱥᱮ ᱩᱱᱤ ᱦᱚᱸᱭ ᱢᱮᱱ ᱞᱮᱜᱼᱟ᱾ ᱢᱮᱱᱠᱷᱟᱱ ᱪᱮᱫ ᱠᱚ ᱠᱷᱟᱹᱛᱤᱨ ᱛᱮ ᱡᱮ ᱩᱱᱤ ᱵᱟᱠᱚ ᱵᱮᱱᱟᱣ ᱫᱟᱲᱮᱭᱟᱫᱮᱭᱟ᱾ ᱛᱚ ᱛᱮᱦᱮᱧᱟᱜ ᱵᱷᱤᱰᱤᱭᱳ ᱫᱚ, ᱱᱤᱛᱟᱜ ᱵᱷᱤᱰᱤᱭᱳ ᱫᱚ ᱚᱱᱟ ᱠᱚ ᱵᱟᱠᱷᱨᱟ ᱛᱮᱜᱮ ᱵᱚᱱ ᱜᱟᱞᱢᱟᱨᱟᱣᱟ ᱡᱮ ᱱᱩᱠᱩ ᱡᱟᱦᱟᱸᱭ ᱢᱚᱱᱛᱨᱤ ᱵᱮᱱᱟᱜ ᱠᱚ ᱢᱮᱱ ᱮᱫᱟ, ᱛᱚ ᱱᱩᱠᱩ ᱜᱮ ᱦᱟᱸᱜ ᱟᱵᱚᱣᱟᱜ ᱚᱯᱤᱱᱤᱭᱚᱱ ᱵᱚᱱ ᱮᱢᱟ᱾ ᱟᱨ ᱩᱱᱠᱩ ᱠᱚᱦᱚᱸ ᱡᱩᱫᱤ ᱵᱚᱱ ᱢᱮᱛᱟ ᱠᱚᱣᱟ, ᱡᱩᱫᱤ ᱱᱚᱣᱟ ᱵᱷᱤᱰᱤᱭᱳ ᱠᱚ ᱧᱮᱞ ᱠᱷᱟᱱ ᱫᱚ, ᱛᱚ ᱤᱧ ᱫᱚ ᱱᱚᱣᱟ ᱚᱯᱤᱱᱤᱭᱚᱱ ᱢᱮᱱᱟᱜ ᱛᱤᱧᱟᱹ ᱥᱮ ᱨᱟᱹᱭ ᱢᱮᱱᱟᱜ ᱛᱤᱧᱟᱹ ᱡᱮ ᱱᱚᱣᱟ ᱫᱚ ᱦᱟᱸᱜ ᱦᱮᱢᱚᱱᱛ ᱥᱚᱨᱠᱟᱨᱟᱜ, ᱦᱮᱢᱚᱱᱛ ᱥᱚᱨᱮᱱ ᱥᱚᱨᱠᱟᱨ ᱠᱟᱱ ᱜᱮᱭᱟ, ᱩᱱᱤᱭᱟᱜ ᱥᱚᱨᱠᱟᱨ ᱜᱮ ᱛᱟᱦᱮᱸ ᱠᱚᱜᱼᱟ᱾ ᱡᱩᱫᱤ ᱩᱱᱤ ᱡᱩᱫᱤ ᱤᱥᱛᱤᱯᱷᱟ ᱵᱟᱭ ᱚᱞ ᱠᱮᱭᱟ ᱥᱮ ᱩᱱᱤ ᱡᱩᱫᱤ ᱱᱚᱣᱟ ED ᱡᱟᱦᱟᱸ ᱠᱮᱥ ᱨᱮᱠᱚ ᱯᱷᱟᱸᱥᱟᱣ ᱫᱮᱭᱟ 8.5 ᱮᱠᱚᱨ ᱡᱟᱹᱢᱤᱱ ᱨᱮᱱᱟᱜ, ᱚᱱᱟᱨᱮ ᱡᱩᱫᱤ ᱵᱟᱭ ᱯᱷᱟᱸᱥᱟᱣ ᱠᱚᱜᱼᱟ ᱟᱨ ᱩᱱᱤ ᱱᱚᱰᱮ ᱠᱷᱚᱱ ᱚᱪᱚᱜᱚᱜ ᱵᱟᱝ ᱦᱩᱭ ᱠᱚᱜ ᱛᱟᱭᱟ, ᱛᱚ ᱚᱱᱟ ᱥᱚᱨᱠᱟᱨ ᱜᱮ ᱛᱟᱦᱮᱸ ᱠᱚᱜᱼᱟ᱾ ᱟᱨ ᱩᱱᱠᱩ ᱜᱮ ᱡᱟᱦᱟᱸᱭ ᱠᱚ ᱢᱚᱱᱛᱨᱤ ᱠᱚ ᱛᱟᱦᱮᱸ ᱠᱟᱱᱟ, ᱩᱱᱠᱩ ᱜᱮ ᱢᱚᱱᱛᱨᱤ ᱠᱚ ᱛᱟᱦᱮᱸ ᱠᱚᱜᱼᱟ, ᱩᱱᱠᱩ ᱠᱷᱚᱱ ᱮᱴᱟᱜ ᱫᱚ ᱵᱟᱠᱚ ᱛᱟᱦᱮᱸ ᱠᱚᱜᱼᱟ᱾ ᱟᱨ ᱚᱱᱠᱟ ᱠᱟᱛᱮ ᱜᱮ ᱱᱚᱣᱟ ᱠᱟᱨᱭᱚᱠᱟᱞ ᱫᱚᱠᱚ ᱠᱩᱞᱟᱹᱣ ᱠᱮᱭᱟ ᱠᱚ ᱱᱚᱜᱼᱚᱭ ᱟᱨ 5, 6, 7 ᱢᱟᱹᱦᱱᱟᱹ ᱢᱮᱱᱟᱜᱼᱟ, ᱚᱱᱟ ᱠᱚ ᱠᱩᱞᱟᱹᱣ ᱠᱮᱭᱟ᱾ ᱛᱚ ᱚᱱᱟ ᱤᱭᱟᱹᱛᱮ ᱤᱧ ᱫᱚ ᱱᱚᱣᱟᱧ ᱢᱮᱱᱟ ᱡᱮ ᱡᱟᱦᱟᱸ ᱛᱤᱱᱟᱹᱜ ᱜᱮ ᱱᱤᱛᱚᱜ ᱢᱚᱱᱛᱨᱤ ᱠᱚ ᱢᱮᱱᱮᱫᱼᱟ ᱡᱮ ᱤᱧ ᱦᱚᱧ ᱵᱮᱱᱟᱜᱼᱟ, ᱤᱧ ᱦᱚᱧ ᱵᱮᱱᱟᱜᱼᱟ, ᱛᱚ ᱩᱱᱠᱩ ᱫᱚ ᱵᱟᱝ ᱡᱤᱫ ᱞᱟᱹᱠᱛᱤ ᱠᱟᱱᱟ᱾ ᱪᱮᱫᱟᱜ ᱥᱮ ᱡᱟᱦᱟᱸᱭ ᱠᱚᱠᱚ ᱵᱮᱱᱟᱣ ᱠᱮᱫ ᱠᱚ, ᱵᱮᱱᱟᱣ ᱠᱮᱫ ᱠᱚᱣᱟ ᱠᱚ, ᱪᱤᱠᱟᱹᱭᱮᱱᱟ? ᱟᱨ ᱡᱟᱦᱟᱸᱭ ᱦᱮᱢᱚᱱᱛ ᱥᱚᱨᱮᱱ ᱢᱮᱱᱮᱫᱼᱟ ᱠᱚ ᱡᱮ ᱦᱮᱢᱚᱱᱛ ᱥᱚᱨᱮᱱ ᱵᱚᱫᱚᱞ ᱡᱚᱠᱷᱚᱱ ᱪᱟᱹᱢᱯᱟᱹᱭ ᱥᱚᱨᱮᱱᱮ ᱵᱮᱱᱟᱣ ᱮᱱᱟ, ᱛᱚ ᱚᱱᱟ ᱢᱟ ᱟᱵᱚ ᱵᱚᱱ ᱵᱩᱡᱮᱫ ᱜᱮ ᱡᱮ ᱚᱱᱟ ᱫᱚ ᱢᱚᱡᱽᱵᱩᱨᱤ ᱨᱮ ᱦᱩᱭᱱᱟ᱾ ᱡᱩᱫᱤ ᱩᱱᱤ ᱡᱮᱞ ᱵᱟᱠᱚ ᱤᱫᱤ ᱠᱮᱭᱟ, ᱛᱚ ᱱᱩᱭ ᱫᱚ ᱦᱟᱸᱜ ᱪᱟᱹᱢᱯᱟᱹᱭ ᱥᱚᱨᱮᱱ ᱫᱚ ᱵᱟᱭ ᱵᱮᱱᱟᱣ ᱠᱚᱜᱼᱟ᱾ ᱛᱚ ᱢᱚᱡᱽᱵᱩᱨᱤ ᱨᱮ ᱢᱤᱫᱴᱮᱱ ᱛᱚ ᱢᱩᱠᱷᱭᱚᱢᱚᱱᱛᱨᱤ ᱫᱚᱦᱚᱭ ᱦᱩᱭᱩᱜᱼᱟ, ᱟᱨ ᱥᱚᱨᱠᱟᱨ ᱛᱚ ᱵᱟᱧᱪᱟᱣ ᱠᱟᱛᱮ ᱫᱚᱦᱚᱭ ᱦᱩᱭᱩᱜᱼᱟ, ᱚᱱᱟᱛᱮ ᱢᱩᱠᱷᱭᱚᱢᱚᱱᱛᱨᱤ ᱩᱱᱤ ᱠᱚ ᱵᱮᱱᱟᱣ ᱠᱮᱫᱮᱭᱟ᱾ ᱛᱚ ᱡᱩᱫᱟᱹ ᱥᱚᱨᱠᱟᱨ ᱛᱚ ᱵᱟᱝ ᱵᱮᱱᱟᱣ ᱠᱟᱱᱟ᱾ ᱚᱱᱟ ᱤᱭᱟᱹᱛᱮ ᱱᱩᱠᱩ ᱫᱚ ᱡᱤᱫ ᱫᱚ ᱵᱟᱝ ᱞᱟᱹᱠᱛᱤ ᱠᱟᱱ ᱛᱟᱠᱚᱣᱟ᱾ ᱡᱮᱢᱚᱱ ᱤᱨᱯᱷᱟᱱ ᱟᱱᱥᱟᱨᱤ, ᱚᱱᱩᱯ ᱥᱤᱝ, ᱟᱨ ᱱᱩᱠᱩ ᱡᱟᱦᱟᱸᱭ ᱠᱚ ᱩᱢᱟᱥᱚᱝᱠᱚᱨ ᱮᱠᱮᱞᱟ, ᱟᱢᱵᱟ ᱯᱨᱚᱥᱟᱫᱽ, ᱱᱩᱠᱩ ᱡᱟᱦᱟᱸᱭ ᱠᱚ ᱡᱳᱨ ᱠᱟᱜᱼᱟ ᱠᱚᱝᱜᱨᱮᱥ ᱠᱷᱚᱱ, ᱢᱮᱱᱮᱫ ᱠᱚ ᱪᱮ ᱱᱩᱠᱩ ᱡᱩᱫᱤ ᱟᱞᱮ ᱢᱚᱱᱛᱨᱤ ᱵᱟᱯᱮ ᱵᱮᱱᱟᱣ ᱞᱮᱫ ᱞᱮᱭᱟ ᱟᱨ ᱞᱟᱦᱟᱛᱮᱱ ᱠᱚ ᱡᱟᱦᱟᱸᱭ ᱢᱮᱱᱟᱜ ᱠᱚᱣᱟ ᱩᱱᱠᱩ ᱡᱩᱫᱤ ᱢᱚᱱᱛᱨᱤ ᱠᱷᱚᱱ ᱵᱟᱯᱮ ᱚᱪᱚᱜ ᱞᱮᱫ ᱠᱚᱣᱟ, ᱛᱚᱵᱮ ᱦᱟᱸᱜ ᱟᱞᱮ ᱮᱴᱟᱜ ᱰᱟᱦᱟᱨ ᱞᱮ ᱥᱟᱵ ᱫᱟᱲᱮᱭᱟᱜᱼᱟ᱾ ᱢᱟᱱᱮ ᱮᱴᱟᱜ ᱰᱟᱦᱟᱨ ᱢᱟᱱᱮ ᱩᱱᱠᱩ ᱱᱚᱝᱠᱟ ᱦᱚᱸ ᱦᱩᱭ ᱫᱟᱲᱮᱭᱟᱜᱼᱟ ᱡᱮ ᱩᱱᱠᱩ ᱱᱚᱣᱟ ᱡᱟᱦᱟᱸᱭ ᱠᱚᱝᱜᱨᱮᱥ ᱯᱟᱨᱴᱤ ᱚᱱᱟ ᱠᱚ ᱵᱟᱹᱜᱤᱭᱟᱜᱼᱟ, ᱦᱩᱭ ᱫᱟᱲᱮᱭᱟᱜᱼᱟ ᱵᱤᱡᱮᱯᱤ ᱥᱮᱫ ᱠᱚ ᱪᱟᱞᱟᱜᱼᱟ, ᱟᱨ ᱵᱟᱝᱠᱷᱟᱱ ᱱᱚᱝᱠᱟ ᱦᱚᱸ ᱪᱟᱨᱪᱟ ᱪᱟᱞᱟᱜ ᱠᱟᱱᱟ ᱡᱮ ᱩᱱᱠᱩ ᱱᱚᱣᱟ ᱡᱷᱟᱲᱠᱷᱚᱸᱰ ᱢᱩᱠᱛᱤ ᱢᱳᱨᱪᱟ ᱥᱮᱫ ᱠᱚ ᱵᱚᱞᱚᱜᱼᱟ᱾ ᱟᱨ ᱡᱩᱫᱤ ᱡᱷᱟᱲᱠᱷᱚᱸᱰ ᱢᱩᱠᱛᱤ ᱢᱳᱨᱪᱟ ᱥᱮᱫ ᱡᱩᱫᱤ ᱠᱚ ᱵᱚᱞᱚᱭᱮᱱᱟ, ᱢᱟᱱᱮ 12ᱴᱤ ᱵᱤᱫᱷᱟᱭᱚᱠ ᱡᱟᱦᱟᱸᱭ ᱢᱮᱱᱟᱜ ᱠᱚᱣᱟ ᱩᱱᱠᱩ ᱨᱟᱹᱜᱤ ᱟᱹᱲᱤᱥ ᱢᱮᱱᱟᱜ ᱛᱟᱠᱚᱣᱟ, ᱨᱟᱹᱜᱤ ᱟᱹᱲᱤᱥ ᱢᱮᱱᱟᱜ ᱛᱟᱠᱚᱣᱟ᱾ ᱛᱚ ᱡᱷᱟᱲᱠᱷᱚᱸᱰ ᱢᱩᱠᱛᱤ ᱢᱳᱨᱪᱟ ᱥᱮᱫ ᱠᱚ ᱵᱚᱞᱚᱭᱮᱱᱟ, ᱛᱚ ᱩᱱᱠᱩ ᱵᱤᱫᱷᱟᱭᱚᱠ ᱨᱮᱱᱟᱜ ᱥᱚᱝᱠᱷᱟ ᱡᱟᱫᱟᱜ ᱛᱟᱠᱚᱣᱟ᱾ ᱦᱮᱸ, ᱚᱱᱟ ᱦᱩᱭ ᱫᱟᱲᱮᱭᱟᱜᱼᱟ᱾ ᱟᱨ ᱦᱩᱭ ᱫᱟᱲᱮᱭᱟᱜᱼᱟ ᱡᱮ ᱩᱱᱠᱩ ᱠᱚᱝᱜᱨᱮᱥ ᱵᱟᱫ ᱠᱟᱛᱮ ᱦᱚᱸ ᱮᱴᱟᱜ ᱠᱚ ᱯᱟᱨᱴᱤ ᱱᱚᱛᱮ ᱤᱭᱟᱹ ᱠᱟᱛᱮ ᱢᱮᱥᱟ ᱠᱟᱛᱮ ᱥᱚᱨᱠᱟᱨ ᱠᱚ ᱵᱮᱱᱟᱣ ᱫᱟᱲᱮᱭᱟᱜᱼᱟ ᱢᱮᱱᱛᱮ, ᱢᱮᱱᱠᱷᱟᱱ ᱚᱱᱠᱟ ᱫᱚ ᱵᱟᱠᱚ ᱠᱟᱹᱢᱤᱭᱟ᱾ ᱪᱮᱫᱟᱜ ᱥᱮ ᱩᱱᱠᱩ ᱫᱚ ᱥᱚᱸᱜᱮ ᱛᱮ ᱪᱩᱱᱟᱣ ᱠᱚ ᱞᱟᱹᱲᱦᱟᱹᱭ ᱠᱟᱱᱟ ᱟᱨ ᱡᱚᱱᱛᱟ ᱥᱟᱞᱟᱜ ᱱᱚᱣᱟ ᱫᱚ ᱫᱷᱳᱠᱟ ᱦᱩᱭᱩᱜᱼᱟ, ᱚᱱᱠᱟᱱ ᱵᱟᱹᱲᱤᱡ ᱫᱚ ᱵᱟᱠᱚ ᱠᱟᱹᱢᱤᱭᱟ ᱩᱱᱠᱩ ᱫᱚ᱾ ᱛᱚ ᱱᱚᱜᱼᱚ ᱱᱚᱝᱠᱟ ᱩᱱᱠᱩ ᱱᱤᱛᱚᱜ ᱵᱟᱹᱲᱤᱡ ᱡᱤᱫ ᱠᱚ ᱞᱟᱜᱟᱣ ᱠᱟᱫᱟ᱾ ᱩᱱᱠᱩ ᱡᱟᱦᱟᱸᱭ ᱠᱚᱝᱜᱨᱮᱥ ᱨᱮᱱ ᱪᱮᱛᱟᱱ ᱞᱮᱵᱮᱞ ᱨᱮᱱ ᱱᱮᱛᱟ ᱠᱟᱱᱟ ᱠᱚ, ᱡᱟᱦᱟᱸᱭ ᱫᱚ ᱫᱤᱞᱞᱤ ᱨᱮᱱ, ᱩᱱᱠᱩ ᱥᱟᱞᱟᱜ ᱦᱚᱸᱠᱚ ᱧᱟᱯᱟᱢ ᱠᱟᱱᱟ, ᱥᱟᱶᱛᱮ ᱱᱚᱰᱮᱱ ᱠᱚᱦᱚᱸ ᱟᱹᱰᱤ ᱟᱭᱢᱟ ᱦᱚᱲ ᱥᱟᱞᱟᱜ ᱠᱚ ᱧᱟᱯᱟᱢ ᱠᱟᱱᱟ, ᱢᱮᱱ ᱫᱟᱠᱚ ᱟᱞᱮ ᱢᱚᱱᱛᱨᱤ ᱵᱮᱱᱟᱣ ᱦᱚᱪᱚᱭ᱾ ᱚᱱᱠᱟᱜᱮ ᱵᱮᱫᱽᱱᱟᱛᱷ ᱨᱟᱢ ᱦᱚᱸ ᱱᱚᱣᱟ ᱡᱳᱨ ᱠᱟᱜᱼᱟ ᱡᱮ ᱤᱧ ᱢᱚᱱᱛᱨᱤ ᱪᱮᱫᱟᱜ ᱵᱟᱯᱮ ᱵᱮᱱᱟᱣᱤᱧᱟ? ᱩᱱᱤ ᱫᱚᱭ ᱢᱮᱱᱫᱟ ᱤᱧ ᱫᱚ ᱮᱥᱥᱤ ᱨᱮᱱ ᱠᱟᱱᱟᱭ, ᱮᱥᱥᱤ ᱠᱳᱴᱟ ᱨᱮᱱ ᱠᱟᱱᱟᱭ, ᱡᱟᱦᱟᱸ ᱰᱚᱢᱦᱟᱹᱴᱤ ᱡᱟᱹᱛ ᱢᱮᱱᱟᱜ ᱠᱚᱣᱟ, ᱡᱟᱦᱟᱸ ᱠᱟᱹᱴᱤᱡ ᱡᱟᱹᱛ, ᱮᱥᱴᱤ ᱠᱷᱚᱱ ᱮᱴᱟᱜ ᱠᱟᱛᱮ, ᱟᱹᱫᱤᱵᱟᱹᱥᱤ ᱠᱷᱚᱱ ᱮᱴᱟᱜ ᱠᱟᱛᱮ, ᱩᱱᱠᱩ ᱛᱟᱞᱟ ᱠᱷᱚᱡ ᱠᱟᱹᱱᱟᱹᱧ ᱤᱧ ᱫᱚ, ᱚᱱᱟ ᱠᱷᱟᱹᱛᱤᱨ ᱛᱮ ᱤᱧ ᱫᱚᱠᱚ ᱱᱮᱜᱽᱞᱮᱠᱴ ᱤᱫᱤᱧ ᱠᱟᱱᱟ᱾ ᱢᱮᱱᱠᱷᱟᱱ ᱩᱱᱤ ᱵᱩᱡᱷᱟᱹᱣ ᱞᱟᱹᱠᱛᱤ ᱠᱟᱱᱟ ᱡᱮ ᱚᱱᱟ ᱠᱷᱟᱹᱛᱤᱨ ᱛᱮᱫᱚ ᱩᱱᱤ ᱫᱚ ᱵᱟᱠᱚ ᱱᱮᱜᱽᱞᱮᱠᱴ ᱟᱠᱟᱫᱮᱭᱟ᱾ ᱪᱮᱫᱟᱜ ᱥᱮ ᱱᱤᱛᱚᱜ ᱥᱤᱴ ᱜᱮ ᱵᱟᱹᱱᱩᱜᱼᱟ, ᱥᱮ ᱦᱟᱹᱱᱠᱩᱴᱟᱜ ᱦᱚᱸ ᱠᱚᱝᱜᱨᱮᱥ ᱠᱳᱴᱟ ᱨᱮᱱ ᱦᱚᱸ ᱚᱱᱟ ᱠᱷᱟᱹᱛᱤᱨ ᱛᱮᱫᱚ ᱵᱟᱠᱚ ᱱᱮᱜᱽᱞᱮᱠᱴ ᱟᱠᱟᱫ ᱠᱚᱣᱟ᱾ ᱩᱱᱠᱩ ᱠᱚ ᱢᱮᱱᱫᱟ ᱡᱟᱦᱟᱸ ᱞᱮᱠᱟ ᱠᱟᱛᱮ ᱱᱚᱣᱟ ᱥᱚᱨᱠᱟᱨ ᱯᱩᱨᱟᱹᱜ ᱪᱟᱹᱭ, 5-6 ᱢᱟᱹᱦᱱᱟᱹ ᱵᱟᱹᱠᱤ ᱢᱮᱱᱟᱜᱼᱟ, ᱚᱱᱟ ᱯᱩᱨᱟᱹᱜ ᱪᱟᱹᱭ᱾ ᱚᱱᱟ ᱠᱷᱟᱹᱛᱤᱨ ᱛᱮ ᱩᱱᱠᱩ ᱫᱚᱠᱚ ᱢᱮᱱᱫᱟ ᱞᱟᱦᱟ ᱡᱟᱦᱟᱸᱭ ᱠᱚ ᱛᱟᱦᱮᱸ ᱠᱟᱱᱟ ᱩᱱᱠᱩ ᱜᱮ ᱵᱚᱱ ᱫᱚᱦᱚ ᱠᱚᱢᱟ᱾ ᱦᱮᱸ, ᱢᱤᱫ ᱵᱟᱨ ᱡᱟᱦᱟᱸᱭ ᱠᱚ ᱡᱮᱮᱢᱮᱢ ᱠᱳᱴᱟ ᱠᱷᱚᱡ ᱠᱚ ᱵᱚᱫᱚᱞ ᱟᱠᱟᱫ ᱠᱚᱣᱟ, ᱱᱟᱛᱮ ᱠᱷᱚᱡ ᱫᱚ ᱵᱟᱠᱚ ᱵᱚᱫᱚᱞ ᱟᱠᱟᱫ ᱠᱚᱣᱟ᱾ ᱛᱚ ᱤᱧ ᱢᱮᱱᱟ ᱡᱮ ᱥᱟᱱᱟᱢ ᱦᱚᱲ ᱱᱤᱛᱚᱜ ᱡᱮᱥᱮ ᱱᱩᱠᱩ ᱠᱚ ᱢᱚᱱᱛᱨᱤ ᱵᱮᱱᱟᱜ ᱞᱮᱠᱟ ᱠᱚ ᱡᱳᱨ ᱮᱫᱟ, ᱤᱧ ᱦᱚᱧ ᱵᱮᱱᱟᱜᱼᱟ, ᱤᱧ ᱦᱚᱧ ᱵᱮᱱᱟᱜᱼᱟ᱾ ᱛᱚ ᱛᱤᱱᱟᱹᱜ ᱦᱚᱲ ᱢᱚᱱᱛᱨᱤ ᱠᱚ ᱵᱮᱱᱟᱣ ᱫᱟᱲᱮᱭᱟᱜᱼᱟ? ᱪᱮᱫᱟᱜ ᱥᱮ ᱵᱷᱟᱨᱚᱛ ᱥᱚᱝᱵᱤᱫᱷᱟᱱ ᱨᱮ ᱱᱚᱣᱟ ᱚᱞ ᱢᱮᱱᱟᱜᱼᱟ ᱡᱮ ᱡᱟᱦᱟᱸ ᱨᱟᱡᱽ ᱨᱮᱜᱮ ᱦᱟᱸᱜ ᱡᱟᱦᱟᱸ ᱨᱟᱡᱽ ᱨᱮᱜᱮ ᱦᱟᱸᱜ ᱡᱟᱦᱟᱸ ᱛᱤᱱᱟᱹᱜ ᱵᱤᱫᱷᱟᱱ ᱥᱚᱵᱷᱟ ᱥᱤᱴ ᱛᱟᱦᱮᱱᱟ, ᱥᱮ ᱡᱟᱦᱟᱸ ᱨᱮᱫᱚ ᱵᱤᱫᱷᱟᱱ ᱯᱚᱨᱤᱥᱚᱫᱽ ᱦᱚᱸ ᱛᱟᱦᱮᱱᱟ, ᱵᱟᱱᱟᱨ ᱢᱤᱞᱟᱹᱣ ᱠᱟᱛᱮ᱾ ᱟᱫᱚ ᱡᱮᱭᱥᱮ ᱡᱷᱟᱲᱠᱷᱚᱸᱰ ᱨᱮᱫᱚ ᱵᱤᱫᱷᱟᱱ ᱥᱚᱵᱷᱟ ᱢᱚᱛᱚ ᱢᱮᱱᱟᱜᱼᱟ, ᱵᱤᱫᱷᱟᱱ ᱥᱚᱵᱷᱟ ᱥᱤᱴ ᱡᱟᱦᱟᱸ ᱛᱤᱱᱟᱹᱜ ᱛᱟᱦᱮᱱᱟ, ᱡᱟᱦᱟᱸ ᱛᱤᱱᱟᱹᱜ ᱵᱤᱫᱷᱟᱭᱚᱠ ᱠᱚ ᱛᱟᱦᱮᱱᱟ, ᱛᱚ ᱱᱚᱰᱮ ᱫᱚ 81ᱴᱤ ᱵᱤᱫᱷᱟᱭᱚᱠ ᱦᱟᱸᱜ ᱪᱩᱱᱟᱣ ᱞᱟᱹᱲᱦᱟᱹᱭ ᱠᱟᱛᱮ ᱠᱚ ᱡᱤᱛᱠᱟᱹᱨ ᱠᱟᱛᱮ ᱱᱚᱰᱮ ᱵᱤᱫᱷᱟᱱ ᱥᱚᱵᱷᱟ ᱠᱚ ᱪᱟᱞᱟᱜ ᱠᱟᱱᱟ᱾ ᱛᱚ 81ᱴᱤ ᱵᱤᱫᱷᱟᱭᱚᱠ ᱥᱮ ᱡᱟᱦᱟᱸ ᱛᱤᱱᱟᱹᱜ ᱜᱮ ᱵᱤᱫᱷᱟᱱ ᱥᱚᱵᱷᱟ ᱨᱮᱱᱟᱜ ᱥᱚᱝᱠᱷᱟ ᱛᱟᱦᱮᱱᱟ, ᱵᱤᱫᱷᱟᱱ ᱥᱚᱵᱷᱟ ᱥᱤᱴ ᱨᱮᱱᱟᱜ, ᱚᱱᱟ ᱨᱮᱱᱟᱜ 15% ᱜᱮ ᱢᱚᱱᱛᱨᱤ ᱫᱚᱢ ᱵᱮᱱᱟᱣ ᱫᱟᱲᱮ ᱠᱚᱣᱟ᱾ ᱚᱱᱟ ᱨᱮᱱᱟᱜ 15%᱾ ᱛᱚ 81 ᱨᱮᱱᱟᱜ ᱡᱩᱫᱤ 15% ᱡᱩᱫᱤ ᱵᱚᱱ ᱩᱰᱩᱠ ᱞᱮᱠᱷᱟᱱ ᱫᱚ 12 ᱦᱩᱭᱩᱜ ᱠᱟᱱᱟ, ᱢᱟᱱᱮ 12ᱴᱤ ᱠᱷᱚᱱ ᱢᱚᱱᱛᱨᱤ ᱫᱚ ᱡᱟᱹᱥᱛᱤ ᱫᱚ ᱵᱟᱠᱚ ᱵᱮᱱᱟᱣ ᱫᱟᱲᱮ ᱠᱚᱣᱟ᱾ ᱛᱚ 12ᱴᱤ ᱢᱚᱱᱛᱨᱤ ᱠᱷᱚᱱ ᱡᱟᱹᱥᱛᱤ ᱡᱩᱫᱤ ᱡᱚᱠᱷᱚᱱ ᱵᱟᱠᱚ ᱵᱮᱱᱟᱣ ᱫᱟᱲᱮ ᱠᱚᱣᱟ, ᱟᱨ ᱱᱚᱰᱮ 42ᱴᱤᱭᱟᱜ ᱥᱚᱢᱚᱨᱛᱷᱚᱱ ᱛᱮ ᱱᱚᱰᱮ ᱡᱚᱠᱷᱚᱱ ᱥᱚᱨᱠᱟᱨ ᱵᱮᱱᱟᱜ ᱠᱟᱱᱟ, ᱟᱫᱚ ᱱᱩᱠᱩ ᱫᱚ 47ᱴᱤ ᱩᱛᱟᱹᱨ ᱢᱮᱱᱟᱜ ᱠᱚᱣᱟ᱾ ᱛᱚ 47ᱴᱤ ᱫᱚ ᱱᱚᱰᱮ ᱫᱚ 47 ᱵᱤᱫᱷᱟᱭᱚᱠ ᱢᱮᱱᱟᱜ ᱠᱚᱣᱟ 47ᱴᱤ, ᱟᱨ 12ᱴᱤ ᱜᱮ ᱢᱮᱱᱟᱜᱼᱟ ᱢᱚᱱᱛᱨᱤ ᱯᱚᱫᱽ᱾ ᱟᱫᱚ ᱟᱢ ᱫᱚ ᱡᱟᱹᱥᱛᱤ ᱫᱚ ᱪᱤᱠᱟ ᱠᱟᱛᱮᱢ ᱵᱮᱱᱟᱣ ᱫᱟᱲᱮ ᱠᱚᱣᱟ? ᱱᱚᱣᱟ ᱥᱚᱝᱵᱤᱫᱷᱟᱱ ᱨᱮᱱᱟᱜ ᱵᱤᱨᱳᱫᱷ ᱦᱩᱭᱩᱜᱼᱟ ᱥᱮ᱾ ᱟᱫᱚ ᱡᱟᱦᱟᱸᱭ ᱵᱟᱝ ᱡᱟᱦᱟᱸᱭ ᱛᱮᱭᱟᱜᱽ ᱦᱩᱭᱩᱜ ᱜᱮᱭᱟ, ᱡᱟᱦᱟᱸᱭ ᱵᱟᱝ ᱡᱟᱦᱟᱸᱭ ᱢᱟᱱᱮ ᱤᱠᱟᱹ ᱜᱤᱰᱤ ᱦᱩᱭᱩᱜ ᱜᱮᱭᱟ, ᱤᱠᱟᱹ ᱜᱤᱰᱤ ᱦᱩᱭᱩᱜ ᱜᱮᱭᱟ ᱡᱮ ᱤᱧ ᱫᱚ ᱵᱟᱹᱧ ᱵᱮᱱᱟᱜᱼᱟ, ᱥᱮ ᱡᱟᱦᱟᱸᱭ ᱠᱚ ᱵᱮᱱᱟᱣ ᱠᱮᱫᱮ ᱠᱷᱟᱡ ᱵᱮᱱᱟᱣ ᱠᱮᱫᱮᱭᱟᱠᱚ, ᱪᱚᱞᱚ ᱟᱜᱽᱞᱟ ᱵᱟᱨ ᱱᱮᱠᱥᱴ ᱫᱚᱢ ᱡᱚᱠᱷᱚᱱ ᱥᱚᱨᱠᱟᱨ ᱞᱮ ᱵᱮᱱᱟᱣᱟ ᱩᱱ ᱨᱮᱠᱚ ᱵᱮᱱᱟᱣ ᱤᱧᱟ ᱦᱟᱸᱜ ᱤᱧ, ᱱᱚᱣᱟ ᱟᱥᱟ ᱠᱟᱛᱮ ᱛᱟᱦᱮᱱ ᱦᱩᱭᱩᱜᱼᱟ᱾ ᱟᱨ ᱡᱩᱫᱤ ᱥᱟᱱᱟᱢ ᱦᱚᱲ ᱜᱮᱢ ᱡᱤᱫᱟ ᱛᱚ 47ᱴᱤ ᱢᱚᱱᱛᱨᱤ ᱵᱮᱱᱟᱣ ᱦᱩᱭᱩᱜᱼᱟ᱾ ᱛᱚ 47ᱴᱤ ᱫᱚ ᱵᱟᱝ ᱥᱚᱢᱵᱷᱚᱵ ᱵᱟᱹᱱᱩᱜᱼᱟ ᱥᱮ, ᱱᱚᱣᱟ ᱵᱷᱟᱨᱚᱛ ᱥᱚᱨᱠᱟᱨ ᱨᱮᱱᱟᱜ ᱚᱱᱟ ᱨᱮᱱᱟᱜ ᱵᱤᱨᱳᱫᱷ ᱠᱟᱱᱟ᱾ ᱛᱚ ᱚᱱᱟ ᱤᱭᱟᱹᱛᱮ ᱱᱩᱠᱩᱣᱟᱜ ᱵᱷᱟᱹᱜᱤ ᱦᱩᱭᱩᱜᱼᱟ, JMM ᱥᱮ ᱠᱚᱝᱜᱨᱮᱥᱟᱜ, ᱡᱮ ᱡᱟᱦᱟᱸᱭ ᱠᱚ ᱵᱤᱫᱷᱟᱭᱚᱠ ᱢᱮᱱᱟᱜ ᱠᱚ ᱩᱱᱠᱩ ᱵᱟᱠᱚ ᱡᱤᱫ ᱢᱟ᱾ ᱪᱮᱫᱟᱜ ᱥᱮ ᱠᱚᱝᱜᱨᱮᱥ ᱯᱟᱨᱴᱤᱭᱟᱜ ᱱᱤᱨᱱᱚᱭ ᱠᱟᱱᱟ ᱡᱮ ᱯᱟᱹᱦᱤᱞ ᱡᱟᱦᱟᱸᱭ ᱢᱚᱱᱛᱨᱤ ᱠᱚ ᱛᱟᱦᱮᱸ ᱠᱟᱱᱟ ᱩᱱᱠᱩ ᱠᱚ ᱛᱟᱦᱮᱸ ᱠᱟᱱᱟ, ᱱᱚᱛᱮ ᱦᱚᱸ JMM ᱟᱜ ᱱᱤᱨᱱᱚᱭ ᱠᱟᱱᱟ ᱡᱮ ᱚᱠᱚᱭ ᱠᱚ ᱢᱚᱱᱛᱨᱤ ᱠᱚ ᱫᱚᱦᱚ ᱠᱮᱫ ᱠᱚᱣᱟ᱾ ᱛᱚ JMM ᱟᱜ ᱴᱤᱠᱤᱴ ᱛᱮ ᱡᱚᱠᱷᱚᱱ ᱟᱢᱮᱢ ᱡᱤᱛᱟᱹᱣ ᱠᱟᱱᱟ, ᱛᱚ JMM ᱟᱜ ᱡᱟᱦᱟᱸ ᱟᱞᱟ ᱠᱟᱢᱟᱱ ᱡᱟᱦᱟᱸᱭ ᱠᱚ ᱢᱮᱱᱟ, ᱦᱟᱭ ᱞᱮᱵᱮᱞ ᱨᱮᱱ ᱡᱟᱦᱟᱸᱭ ᱱᱮᱛᱟ ᱡᱟᱦᱟᱸᱭ ᱠᱚ ᱢᱮᱱᱟ, ᱡᱟᱦᱟᱸᱭ ᱚᱱᱟ ᱨᱮᱱ ᱞᱟᱹᱴᱩ ᱦᱚᱲ ᱠᱚ ᱢᱮᱱᱟ, ᱚᱱᱟ ᱢᱟᱱᱟᱣ ᱜᱮ ᱞᱟᱹᱠᱛᱤ ᱠᱟᱱᱟ᱾ ᱟᱨ ᱵᱟᱠᱷᱟᱱ ᱫᱚ ᱟᱢ ᱫᱚ ᱚᱱᱟ ᱴᱤᱠᱤᱴ ᱛᱮᱢ ᱡᱤᱛᱟᱹᱣ ᱮᱱᱟ, ᱩᱱᱠᱩᱣᱟᱜ ᱥᱟᱯᱳᱨᱴ ᱛᱮᱢ ᱡᱤᱛᱟᱹᱣ ᱮᱱᱟ᱾ ᱚᱱᱠᱟ ᱜᱮ ᱠᱚᱝᱜᱨᱮᱥ ᱠᱚᱨᱮ ᱦᱚᱸ ᱟᱢ ᱦᱚᱸ ᱠᱚᱝᱜᱨᱮᱥ ᱨᱮᱱ ᱱᱩᱠᱩᱣᱟᱜ ᱤᱭᱟᱹ ᱛᱮᱢ ᱡᱤᱛᱟᱹᱣ ᱮᱱᱟ, ᱥᱟᱯᱳᱨᱴ ᱛᱮᱢ ᱡᱤᱛᱟᱹᱣ ᱮᱱᱟ, ᱟᱨ ᱱᱩᱠᱩ ᱟᱞᱟ ᱠᱟᱢᱟᱱᱟᱜ ᱥᱮ ᱦᱟᱭ ᱞᱮᱵᱮᱞ ᱨᱮᱱ ᱱᱮᱛᱟ ᱠᱚᱣᱟᱜ ᱠᱟᱛᱷᱟ ᱵᱟᱢ ᱢᱟᱱᱟᱣ ᱮᱫᱟ ᱟᱢ ᱫᱚ᱾ ᱡᱟᱹᱨᱩᱲ ᱩᱱᱠᱩ ᱦᱚᱸ ᱦᱩᱫᱤᱥ ᱠᱟᱛᱮ ᱠᱚ ᱫᱚᱦᱚ ᱟᱠᱟᱫ ᱠᱚᱣᱟ ᱩᱱᱠᱩ ᱢᱚᱱᱛᱨᱤ᱾ ᱛᱚᱵᱮ ᱱᱚᱜᱼᱚ ᱱᱤᱭᱟᱹ ᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ᱾ ᱟᱨ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱟᱨᱦᱚᱸ ᱪᱮᱫ ᱠᱚ ᱟᱯᱮᱭᱟᱜ ᱚᱯᱤᱱᱤᱭᱚᱱ ᱢᱮᱱᱟᱜᱼᱟ ᱥᱮ ᱪᱮᱫ ᱠᱚ ᱵᱟᱵᱚᱫ ᱛᱮ ᱤᱧ ᱵᱷᱤᱰᱤᱭᱳ ᱵᱮᱱᱟᱣ ᱨᱮᱱᱟᱜ ᱢᱮᱱᱟᱜ ᱛᱤᱧᱟᱹ, ᱪᱮᱫ ᱠᱚ ᱟᱯᱮ ᱯᱮ ᱠᱩᱥᱤᱭᱟᱜ ᱠᱟᱱᱟ, ᱪᱮᱫ ᱠᱚ ᱟᱯᱮ ᱟᱸᱡᱚᱢ ᱥᱟᱱᱟᱭᱮᱫ ᱯᱮᱭᱟ ᱤᱧᱟᱹᱜ ᱚᱯᱤᱱᱤᱭᱚᱱ, ᱛᱚ ᱱᱚᱣᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜᱮ᱾ ᱱᱚᱣᱟ ᱜᱮ ᱛᱟᱦᱮᱸ ᱠᱟᱱᱟ ᱡᱮ ᱩᱱᱠᱩ ᱜᱮ ᱢᱮᱱ ᱨᱮᱱᱟᱜ ᱛᱟᱦᱮᱸ ᱠᱟᱱᱟ ᱡᱮ ᱚᱱᱠᱟ ᱡᱤᱫ ᱠᱟᱛᱮ ᱫᱚ ᱵᱟᱝ ᱦᱩᱭᱩᱜᱼᱟ᱾ ᱱᱤᱛᱚᱜ 5-6 ᱢᱟᱹᱦᱱᱟᱹ ᱜᱮ ᱥᱚᱨᱠᱟᱨ ᱢᱮᱱᱟᱜᱼᱟ, ᱟᱨ ᱮᱱᱠᱟ ᱦᱚᱸ ᱢᱚᱱᱛᱨᱤ ᱵᱮᱱᱟᱣ ᱠᱟᱛᱮ 5 ᱢᱟᱹᱦᱱᱟᱹ ᱨᱮ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ ᱚᱱᱟ ᱵᱚᱫᱚᱞ ᱱᱤᱛ ᱢᱚᱱᱛᱨᱤ ᱟᱞᱚᱯᱮ ᱵᱮᱱᱟᱜᱼᱟ, ᱛᱟᱭᱚᱢ ᱛᱮ ᱡᱚᱠᱷᱚᱱ ᱱᱟᱣᱟ ᱥᱚᱨᱠᱟᱨ ᱵᱮᱱᱟᱜᱼᱟ ᱩᱱ ᱜᱷᱟᱹᱲᱤᱡ ᱢᱚᱱᱛᱨᱤ ᱯᱮ ᱵᱮᱱᱟᱜᱼᱟ᱾ ᱱᱤᱛ ᱡᱩᱫᱤ ᱱᱚᱝᱠᱟ ᱯᱮ ᱡᱤᱫ ᱮᱫᱟ ᱥᱮ, ᱛᱚ ᱮᱴᱟᱜ ᱯᱟᱨᱴᱤ ᱥᱮ ᱮᱴᱟᱜ ᱯᱟᱨᱴᱤ ᱡᱟᱦᱟᱸᱭ ᱟᱯᱮ ᱨᱮᱱ ᱚᱯᱳᱡᱤᱥᱚᱱ ᱞᱤᱰᱟᱨ ᱠᱟᱱᱟ ᱠᱚ, ᱩᱱᱠᱩ ᱴᱷᱮᱱ ᱵᱟᱹᱲᱤᱡ ᱢᱮᱥᱮᱡᱽ ᱪᱟᱞᱟᱜ ᱠᱟᱱᱟ᱾ ᱡᱮ ᱟᱠᱚ ᱟᱠᱚ ᱨᱮᱜᱮ ᱠᱚ ᱛᱟᱯᱟᱢ ᱠᱟᱱᱟ᱾ ᱟᱨ ᱵᱚᱱ ᱵᱟᱲᱟᱭ ᱜᱮᱭᱟ, ᱵᱟᱨ ᱦᱚᱲ ᱵᱚᱭᱦᱟ ᱡᱩᱫᱤ ᱠᱤᱱ ᱛᱟᱯᱟᱢᱟ ᱥᱮ ᱟᱹᱠᱤᱱ ᱟᱹᱠᱤᱱ ᱨᱮᱜᱮ, ᱛᱚ ᱮᱴᱟᱜ ᱦᱚᱲ ᱯᱷᱟᱭᱫᱟ ᱠᱚ ᱱᱚᱰᱮ ᱠᱚ ᱦᱟᱛᱟᱣᱟ᱾ ᱛᱚᱵᱮ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾